ᱥᱟᱱᱛᱟᱞ ᱠᱚᱣᱟᱜ ᱫᱚ ᱥᱟᱨᱱᱟ ᱫᱷᱚᱨᱚᱢ ᱵᱟᱝ ᱠᱟᱱᱟ᱾ ᱢᱮᱱᱠᱷᱟᱱ ᱱᱚᱣᱟ ᱨᱮ ᱤᱧ ᱠᱩᱠᱞᱤ ᱫᱚ ᱱᱚᱣᱟ ᱜᱮ ᱥᱟᱱᱟᱭᱤᱧᱟ, ᱡᱩᱫᱤ ᱥᱟᱱᱛᱟᱞ ᱠᱚᱣᱟᱜ ᱥᱟᱨᱱᱟ ᱫᱷᱚᱨᱚᱢ ᱵᱟᱝ ᱠᱟᱱᱟ, ᱢᱮᱱᱠᱷᱟᱱ ᱪᱮᱫᱟᱜ ᱡᱮ ᱡᱟᱱᱟᱢᱚᱜ ᱠᱷᱚᱱ ᱜᱩᱡᱩᱜ ᱦᱟᱹᱵᱤᱡ ᱟᱵᱚ ᱥᱟᱨ ᱡᱟᱹᱨᱩᱲ ᱟᱵᱚ ᱠᱟᱱᱟ? ᱱᱚᱣᱟ ᱨᱮᱭᱟᱜ ᱡᱚᱵᱟᱵ ᱚᱠᱚᱭ ᱮᱢᱟ? ᱥᱟᱱᱟᱢ ᱫᱤᱥᱚᱢ ᱦᱚᱲ ᱥᱟᱞᱟᱜ ᱵᱚᱭᱦᱟ ᱢᱤᱥᱤ ᱠᱚ, ᱢᱟᱲᱟᱝ ᱨᱮ ᱤᱧ ᱥᱮᱫ ᱠᱷᱚᱱ ᱡᱚᱦᱟᱨ᱾ ᱛᱤᱦᱤᱧ ᱱᱚᱜᱼᱚᱭ ᱟᱵᱚ ᱠᱚ ᱛᱟᱞᱟᱨᱮ ᱦᱮᱡ ᱮᱱ ᱫᱚ ᱵᱤᱥᱮᱥ ᱠᱟᱨᱚᱱ ᱫᱚ ᱱᱚᱣᱟ ᱜᱮ, ᱵᱟᱲᱟᱭ ᱜᱮᱭᱟᱵᱚ ᱟᱵᱚ ᱥᱟᱱᱛᱟᱲ ᱟᱹᱫᱤᱵᱟᱹᱥᱤ ᱠᱚᱫᱚ ᱟᱵᱚᱣᱟᱜ ᱫᱤᱱ ᱞᱮᱠᱟᱛᱮ ᱯᱷᱟᱹᱜᱩᱱ ᱪᱟᱸᱫᱳ ᱢᱩᱞᱩᱜ 5 ᱢᱟᱦᱟ ᱨᱮ ᱵᱟᱦᱟ ᱵᱚ ᱵᱚᱸᱜᱟᱜᱼᱟ᱾ ᱟᱨ ᱚᱱᱟ ᱞᱮᱠᱟᱛᱮ ᱜᱚᱴᱟ ᱵᱷᱟᱨᱚᱛ ᱫᱤᱥᱚᱢ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱮᱴᱟᱜ ᱮᱴᱟᱜ ᱡᱟᱹᱛ ᱠᱚ ᱡᱟᱦᱟᱸ ᱞᱮᱠᱟ ᱮᱴᱟᱜ ᱮᱴᱟᱜ ᱫᱷᱚᱨᱚᱢ ᱨᱮᱱ ᱫᱷᱚᱨᱚᱢ ᱠᱳᱰ ᱠᱚ ᱧᱟᱢ ᱟᱠᱟᱫᱼᱟ, ᱢᱮᱱᱠᱷᱟᱱ ᱟᱵᱚ ᱟᱹᱫᱤᱵᱟᱹᱥᱤ ᱠᱚᱣᱟᱜ ᱫᱷᱚᱨᱚᱢ ᱠᱳᱰ ᱵᱟᱝᱛᱮ ᱟᱵᱚ ᱫᱚ ᱟᱵᱚᱣᱟᱜ ᱡᱟᱦᱟᱸ ᱜᱮ ᱨᱟᱭᱨᱤᱛ ᱟᱹᱨᱤᱪᱟᱹᱞᱤ ᱢᱮᱱᱟᱜᱼᱟ, ᱱᱚᱣᱟ ᱠᱚᱫᱚ ᱱᱤᱛ ᱫᱷᱟᱹᱵᱤᱡ ᱱᱚᱣᱟ ᱨᱮ ᱞᱟᱹᱜᱤᱫ ᱵᱚᱱᱫᱚ ᱦᱚᱸ ᱟᱨ ᱮᱢᱟᱱ ᱦᱚᱸ ᱪᱮᱫ ᱦᱚᱸ ᱵᱟᱵᱚ ᱧᱟᱢᱮᱫ ᱠᱟᱱᱟ᱾ ᱟᱨ ᱚᱱᱟ ᱩᱭᱦᱟᱹᱨ ᱥᱮᱫ ᱞᱮᱠᱟᱛᱮ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱥᱟᱶ ᱥᱟᱞᱟᱜ ᱟᱹᱫᱤᱵᱟᱹᱥᱤ ᱥᱮᱸᱜᱮᱞ ᱚᱵᱷᱤᱭᱟᱱ, ᱚᱞ ᱤᱱᱰᱤᱭᱟ ᱥᱟᱨᱱᱟ ᱫᱷᱚᱨᱚᱢ ᱢᱟᱰᱣᱟ ᱥᱮᱫ ᱛᱮ ᱱᱤᱭᱟᱹ ᱫᱷᱟᱣ ᱫᱷᱚᱨᱚᱢ ᱠᱳᱰ ᱠᱷᱚᱡᱚᱜ ᱥᱟᱶ ᱥᱟᱶᱛᱮ ᱟᱵᱚ ᱯᱩᱨᱟᱹ ᱵᱷᱟᱨᱚᱛ ᱫᱤᱥᱚᱢ ᱨᱮ ᱢᱤᱫᱴᱮᱱ ᱡᱩᱢᱤᱫ ᱵᱚᱱ ᱵᱮᱱᱟᱣ ᱨᱟᱠᱟᱵ ᱫᱟᱲᱮᱭᱟᱜ ᱢᱟ᱾ ᱚᱱᱟ ᱥᱮᱫ ᱞᱮᱠᱟᱛᱮ ᱯᱷᱟᱹᱜᱩᱱ ᱢᱩᱞᱩᱜ 5 ᱢᱟᱦᱟ ᱨᱮᱜᱮ ᱟᱵᱚ ᱵᱚᱱ ᱵᱟᱦᱟᱜ ᱢᱟ, ᱚᱱᱟ ᱱᱮᱸᱰᱟ ᱴᱷᱟᱹᱣᱠᱟᱹ ᱟᱠᱟᱱᱟ᱾ ᱟᱨ ᱚᱱᱟ ᱫᱚ ᱱᱚᱝᱠᱟ ᱜᱮ ᱟᱵᱚ ᱵᱚᱱ ᱵᱟᱰᱟᱭᱟ, ᱟᱵᱚᱣᱟᱜ ᱢᱟᱨᱟᱝ ᱵᱩᱨᱩ ᱡᱩᱜᱽ ᱡᱟᱦᱮᱨ ᱠᱷᱚᱱ ᱮᱦᱚᱵ ᱟᱠᱟᱱ, ᱡᱟᱦᱟᱸ ᱞᱮᱠᱟ ᱟᱵᱚ ᱵᱚ ᱢᱮᱱᱮᱫ ᱠᱟᱱᱟ ᱡᱮ ᱯᱷᱟᱹᱜᱩᱱ ᱢᱩᱞᱩᱜ 5 ᱢᱟᱦᱟ ᱫᱚ ᱢᱟᱨᱪ ᱨᱮᱭᱟᱜ 5 ᱛᱟᱹᱨᱤᱠᱷ ᱯᱟᱲᱟᱜ ᱠᱟᱱᱟ᱾ ᱮᱸᱰᱮᱠᱷᱟᱱ ᱵᱟᱦᱟ ᱫᱚ ᱟᱵᱚᱣᱟᱜ ᱯᱮ ᱫᱤᱱᱤᱭᱟᱹ ᱠᱟᱹᱢᱤ ᱦᱚᱨᱟ ᱠᱟᱱᱟ, ᱡᱟᱦᱟᱸ ᱨᱮᱫᱚ ᱯᱷᱟᱹᱜᱩᱱ ᱢᱩᱞᱩᱜ 4 ᱢᱟᱦᱟ, ᱢᱟᱱᱮ ᱢᱟᱨᱪ ᱨᱮᱭᱟᱜ 4 ᱛᱟᱹᱨᱤᱠᱷ ᱫᱚ ᱟᱵᱚᱣᱟᱜ ᱱᱤᱭᱚᱢ ᱞᱮᱠᱟᱛᱮ ᱟᱵᱚᱣᱟᱜ ᱡᱟᱦᱮᱨ ᱵᱚᱸᱜᱟ ᱛᱷᱟᱱ ᱡᱟᱦᱟᱸ ᱢᱮᱱᱟᱜᱼᱟ, ᱚᱱᱟ ᱵᱚᱱ ᱥᱟᱯᱷᱟᱭᱟ, ᱯᱷᱩᱨᱪᱟᱹᱭᱟᱵᱚ᱾ ᱟᱨ ᱚᱱᱟ ᱥᱮᱫ ᱛᱮ ᱤᱱᱟᱹ ᱦᱤᱞᱳᱜ ᱜᱮ ᱵᱤᱨ ᱯᱟᱠᱟᱲ ᱥᱮᱸᱫᱽᱨᱟ ᱵᱚ ᱪᱟᱞᱟᱜᱼᱟ, ᱵᱟᱦᱟ ᱥᱮᱸᱫᱽᱨᱟ᱾ ᱚᱱᱟ ᱫᱚ ᱢᱟᱨᱪ ᱨᱮᱭᱟᱜ 4 ᱛᱟᱹᱨᱤᱠᱷ᱾ ᱟᱨ ᱢᱟᱨᱪ ᱨᱮᱭᱟᱜ 5 ᱛᱟᱹᱨᱤᱠᱷ ᱫᱚ ᱡᱟᱦᱮᱨ ᱨᱮ ᱵᱟᱦᱟ ᱵᱚ ᱵᱚᱸᱜᱟᱭ ᱥᱮᱫ ᱛᱮ ᱵᱟᱦᱟ ᱵᱚ ᱟᱛᱟᱝᱟ ᱟᱨ ᱥᱟᱶ ᱥᱟᱞᱟᱜ ᱛᱮ ᱥᱟᱱᱟᱢ ᱠᱚ ᱟᱵᱚ ᱚᱱᱟ ᱵᱟᱦᱟ ᱟᱛᱟᱝ ᱠᱟᱛᱮ ᱡᱟᱦᱟᱸ ᱞᱮᱠᱟ ᱱᱚᱣᱟ ᱫᱷᱟᱹᱨᱛᱤ ᱨᱮ ᱟᱵᱚ ᱛᱟᱞᱟᱨᱮ ᱯᱨᱟᱠᱨᱤᱛᱤᱠ ᱦᱮᱥᱮᱡ ᱥᱮᱠᱨᱮᱡ ᱨᱩᱣᱟᱹᱲᱚᱜᱼᱟ, ᱟᱵᱚ ᱛᱟᱞᱟ ᱨᱮᱦᱚᱸ ᱢᱤᱫᱴᱮᱱ ᱚᱱᱟ ᱨᱮᱭᱟᱜ ᱠᱩᱥᱤ ᱟᱨ ᱨᱟᱹᱥᱠᱟᱹ ᱦᱮᱥᱮᱡ ᱥᱮᱠᱨᱮᱡᱚᱜᱼᱟ᱾ ᱮᱱᱛᱮᱫ ᱟᱵᱚ ᱫᱚ ᱯᱨᱟᱠᱨᱤᱛᱤᱠ ᱵᱤᱨ ᱵᱩᱨᱩ, ᱫᱟᱨᱮ ᱱᱟᱹᱲᱤ, ᱫᱷᱤᱨᱤ ᱜᱮ ᱟᱵᱚᱨᱮᱱ ᱵᱚᱸᱜᱟ ᱠᱟᱱᱟ ᱠᱚ᱾ ᱟᱨ ᱚᱱᱟ ᱥᱮᱫ ᱞᱮᱠᱟᱛᱮ ᱪᱟᱞᱟᱣᱮᱱ ᱵᱚᱪᱷᱚᱨ ᱨᱮᱭᱟᱜ ᱡᱟᱦᱟᱸ ᱛᱤᱱᱟᱹᱜ ᱜᱮ ᱟᱵᱚᱣᱟᱜ ᱠᱟᱹᱭ ᱜᱟᱹᱱᱮᱡ ᱛᱟᱦᱮᱸ ᱠᱟᱱ, ᱮᱢᱟᱱᱟᱜ ᱛᱟᱦᱮᱸ ᱠᱟᱱ, ᱚᱱᱟ ᱠᱚᱫᱚ ᱯᱷᱟᱹᱜᱩᱱ ᱢᱩᱞᱩᱜ 6 ᱢᱟᱦᱟ ᱦᱤᱞᱳᱜ ᱵᱟᱦᱟ ᱫᱟᱜ, ᱵᱟᱦᱟ ᱥᱟᱹᱜᱩᱱ ᱫᱟᱜ ᱛᱮ ᱟᱵᱚ ᱵᱚᱱ ᱩᱢ ᱯᱷᱟᱨᱪᱟᱭᱟ, ᱚᱱᱟ ᱵᱚᱱ ᱜᱤᱰᱤ ᱠᱟᱜᱼᱟ᱾ ᱟᱨ ᱚᱱᱠᱟᱛᱮ ᱪᱟᱞᱟᱣᱮᱱ ᱵᱚᱪᱷᱚᱨ ᱨᱮᱭᱟᱜ ᱫᱚ ᱡᱚᱛᱚᱣᱟᱜ ᱟᱵᱚ ᱵᱚᱱ ᱩᱢ ᱥᱟᱯᱷᱟᱭ ᱛᱟᱵᱚᱱᱟ᱾ ᱟᱫᱚ ᱱᱚᱣᱟ ᱫᱤᱱ ᱛᱟᱹᱨᱤᱠᱷ ᱠᱚ ᱥᱟᱱᱟᱢ ᱢᱟᱹᱡᱷᱤ ᱯᱟᱨᱜᱟᱱᱟ ᱠᱚ ᱟᱨ ᱟᱛᱳ ᱨᱮᱱ ᱢᱚᱬᱮ ᱦᱚᱲ ᱠᱚ ᱟᱞᱚᱯᱮ ᱦᱤᱲᱤᱧ ᱛᱟᱵᱚᱱᱟ᱾ ᱮᱱᱛᱮᱫ ᱦᱟᱯᱲᱟᱢ ᱠᱚ ᱱᱚᱣᱟ ᱫᱚᱠᱚ ᱴᱷᱟᱹᱣᱠᱟᱹ ᱜᱚᱴᱟ ᱦᱚᱴᱚ ᱟᱠᱟᱫᱼᱟ ᱟᱨ ᱩᱱᱠᱩᱣᱟᱜ ᱟᱹᱭᱩᱨ ᱥᱩᱛᱩᱜ ᱛᱮᱜᱮ ᱟᱵᱚ ᱵᱚᱱ ᱛᱟᱲᱟᱢ ᱞᱮᱠᱷᱟᱱ ᱦᱩᱱᱟᱹᱝ ᱜᱮ ᱟᱵᱚᱣᱟᱜ ᱡᱟᱹᱛᱤ ᱥᱟᱶᱛᱟ ᱥᱮ ᱟᱵᱚᱣᱟᱜ ᱫᱷᱚᱨᱚᱢ ᱫᱚᱵᱚᱱ ᱵᱟᱧᱪᱟᱣ ᱫᱟᱲᱮᱭᱟᱜᱼᱟ᱾ ᱢᱮᱱᱠᱷᱟᱱ ᱱᱤᱭᱟᱹ ᱛᱟᱞᱟᱨᱮ ᱢᱤᱢᱤᱫ ᱥᱟᱶᱛᱟ ᱠᱚ ᱧᱮᱞᱚᱜ ᱠᱟᱱᱟ, ᱡᱟᱦᱟᱸᱭ ᱫᱚ ᱱᱟᱦᱟᱜ ᱟᱵᱚ, ᱡᱟᱦᱟᱸᱭ ᱫᱚ ᱫᱷᱚᱨᱚᱢ ᱠᱳᱰ ᱠᱚ ᱧᱟᱢ ᱟᱠᱟᱫᱼᱟ, ᱦᱤᱱᱫᱩ, ᱥᱤᱠᱷ, ᱤᱥᱟᱭ, ᱡᱚᱭᱱ, ᱵᱩᱫᱷ ᱟᱨ ᱠᱚ, ᱮᱸᱰᱮᱠᱷᱟᱱ ᱩᱱᱠᱩᱣᱟᱜ ᱡᱟᱦᱟᱸ ᱫᱚ ᱦᱳᱞᱤ ᱠᱚ ᱢᱮᱛᱟᱜ ᱠᱟᱱᱟ, ᱚᱱᱟ ᱦᱳᱞᱤ ᱨᱮᱠᱚ ᱚᱨ ᱢᱮᱥᱟᱞ ᱵᱚᱱ ᱞᱟᱹᱜᱤᱫ ᱠᱚ ᱠᱩᱨᱩᱢᱩᱴᱩᱭᱮᱫ ᱠᱟᱱᱟ᱾ ᱚᱱᱟ ᱫᱚ ᱟᱯᱮ ᱯᱮ ᱵᱟᱰᱟᱭ ᱜᱮᱭᱟ ᱥᱟᱱᱟᱢ ᱠᱚ ᱡᱮ ᱱᱮᱥᱟᱜ ᱠᱮᱞᱮᱱᱰᱟᱨ ᱨᱮ ᱯᱟᱲᱟᱣ ᱠᱟᱱᱟ ᱯᱩᱨᱟᱹ ᱵᱷᱟᱨᱚᱛ ᱫᱤᱥᱚᱢ ᱨᱮ ᱦᱤᱱᱫᱩ ᱠᱚᱣᱟᱜ ᱦᱳᱞᱤ ᱫᱚ ᱠᱟᱱᱟ 13 ᱛᱟᱹᱨᱤᱠᱷ᱾ ᱟᱨ ᱤᱱ ᱦᱤᱞᱳᱜ ᱜᱮ ᱦᱳᱞᱤᱠᱟ ᱠᱚ ᱫᱚᱦᱚᱱᱤᱭᱟ᱾ 14 ᱛᱟᱹᱨᱤᱠᱷ ᱫᱚ ᱰᱚᱞ ᱡᱟᱛᱨᱟ ᱠᱚ ᱢᱮᱛᱟᱜ ᱠᱟᱱᱟ᱾ ᱢᱮᱱᱠᱷᱟᱱ ᱢᱤᱢᱤᱫ ᱥᱟᱶᱛᱟ ᱨᱮᱱ ᱢᱮᱱᱟᱜ ᱠᱚᱣᱟ ᱡᱟᱦᱟᱸᱭ ᱫᱚ ᱟᱵᱚᱣᱟᱜ ᱱᱚᱣᱟ ᱥᱟᱱᱛᱟᱲ ᱥᱚᱢᱟᱡᱽ ᱵᱟᱧᱪᱟᱣ ᱞᱟᱹᱜᱤᱫ ᱟᱨ ᱨᱩᱠᱷᱤᱭᱟᱹᱭ ᱞᱟᱹᱜᱤᱫ ᱠᱚ ᱞᱟᱹᱭᱩᱜᱼᱟ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ, ᱪᱮᱫᱟᱜ ᱱᱚᱣᱟ ᱥᱟᱞᱟᱜ ᱠᱚ ᱚᱨ ᱢᱤᱞᱟᱹᱣᱮᱫ ᱠᱟᱱᱟ, ᱱᱚᱣᱟ ᱨᱮᱭᱟᱜ ᱡᱚᱵᱟᱵ ᱫᱚ ᱟᱠᱚ ᱜᱮᱠᱚ ᱵᱟᱰᱟᱭᱟ᱾ ᱟᱨ ᱢᱮᱱᱠᱷᱟᱱ ᱩᱱᱠᱩ ᱴᱷᱮᱡ ᱚᱱᱟ ᱫᱚ ᱢᱮᱱᱟᱜᱼᱟ, ᱪᱮᱫᱟᱜ ᱱᱚᱝᱠᱟ ᱠᱚ ᱢᱮᱥᱟᱞᱮᱜᱼᱟ? ᱩᱱᱠᱩᱣᱟᱜ ᱢᱤᱫ ᱵᱟᱨ ᱨᱚᱲ ᱨᱮ ᱟᱸᱡᱚᱢᱚᱜ ᱠᱟᱱᱟ, ᱵᱟᱝᱢᱟ ᱱᱤᱛ ᱫᱷᱟᱹᱵᱤᱡ ᱫᱚ ᱱᱚᱝᱠᱟ ᱜᱮᱵᱚ ᱪᱮᱠᱟ ᱦᱟᱛᱟᱲᱟ᱾ ᱟᱫᱚ ᱟᱹᱰᱤ ᱦᱟᱦᱟᱲᱟ ᱨᱮᱭᱟᱜ ᱠᱟᱛᱷᱟ, ᱢᱟᱱᱮ ᱵᱟᱨ ᱯᱮ ᱫᱤᱱ ᱢᱤᱫᱴᱮᱱ ᱠᱩᱲᱤ ᱦᱚᱲ ᱟᱹᱜᱩᱭᱮᱢ ᱟᱨ ᱫᱚᱦᱚᱭᱮᱢ, ᱵᱟᱹᱦᱩ ᱧᱚᱜ ᱠᱮᱫᱮᱭᱟᱢ, ᱤᱱᱟᱹ ᱛᱟᱭᱱᱚᱢ ᱟᱨᱦᱚᱸ ᱦᱟᱸᱜ ᱮᱢ ᱵᱟᱹᱜᱤᱭᱮᱭᱟ᱾ ᱯᱟᱨᱢᱟᱱᱮᱱᱴ ᱵᱟᱯᱞᱟᱭ ᱞᱟᱹᱜᱤᱫ ᱫᱚᱢ ᱜᱩᱱᱟᱹᱱᱚᱜᱼᱟ, ᱚᱱᱠᱟ ᱞᱮᱠᱟᱱᱟᱜ ᱠᱟᱛᱷᱟ ᱵᱩᱡᱷᱟᱹᱜ ᱠᱟᱱᱟ᱾ ᱱᱚᱣᱟ ᱫᱚ ᱟᱹᱰᱤ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ ᱠᱟᱱᱟ᱾ ᱢᱮᱱᱠᱷᱟᱱ ᱟᱵᱚ ᱟᱹᱫᱤᱵᱟᱹᱥᱤ ᱠᱚᱫᱚ ᱥᱟᱨᱱᱟ ᱫᱷᱚᱨᱚᱢᱟᱱ ᱦᱚᱲ ᱠᱟᱱᱟ ᱵᱚ, ᱟᱨ ᱥᱟᱨᱱᱟ ᱛᱮᱜᱮ ᱟᱵᱚ ᱡᱟᱦᱟᱸᱭ ᱠᱚ ᱢᱮᱱᱮᱜᱼᱟ, ᱢᱤᱫᱴᱮᱱ ᱠᱚᱱᱴᱨᱳᱵᱷᱟᱨᱥᱤ ᱟᱵᱚ ᱛᱟᱞᱟᱨᱮ ᱡᱟᱱᱟᱢ ᱠᱚ ᱜᱚᱴᱟᱭᱮᱫᱟ ᱡᱮ ᱥᱟᱱᱛᱟᱞ ᱠᱚᱣᱟᱜ ᱫᱚ ᱥᱟᱨᱱᱟ ᱫᱷᱚᱨᱚᱢ ᱵᱟᱝ ᱠᱟᱱᱟ᱾ ᱢᱮᱱᱠᱷᱟᱱ ᱱᱚᱣᱟ ᱨᱮ ᱤᱧ ᱠᱩᱠᱞᱤ ᱫᱚ ᱱᱚᱣᱟ ᱜᱮ ᱥᱟᱱᱟᱭᱤᱧᱟ, ᱡᱩᱫᱤ ᱥᱟᱱᱛᱟᱞ ᱠᱚᱣᱟᱜ ᱥᱟᱨᱱᱟ ᱫᱷᱚᱨᱚᱢ ᱵᱟᱝ ᱠᱟᱱᱟ, ᱢᱮᱱᱠᱷᱟᱱ ᱪᱮᱫᱟᱜ ᱡᱮ ᱡᱟᱱᱟᱢᱚᱜ ᱠᱷᱚᱱ ᱜᱩᱡᱩᱜ ᱦᱟᱹᱵᱤᱡ ᱟᱵᱚ ᱥᱟᱨ ᱡᱟᱹᱨᱩᱲ ᱟᱵᱚ ᱠᱟᱱᱟ? ᱱᱚᱣᱟ ᱨᱮᱭᱟᱜ ᱡᱚᱵᱟᱵ ᱚᱠᱚᱭ ᱮᱢᱟ? ᱵᱤᱫᱤᱱ ᱫᱷᱚᱨᱚᱢ ᱟᱨ ᱪᱮᱫ ᱠᱚ ᱫᱷᱚᱨᱚᱢ ᱪᱚ ᱦᱟᱱᱟ ᱱᱟᱣᱟ ᱠᱚ ᱢᱮᱱᱮᱜᱼᱟ᱾ ᱟᱨ ᱵᱤᱫᱤᱱ ᱨᱮᱭᱟᱜ ᱫᱚ ᱡᱟᱦᱟᱱ ᱚᱨᱛᱷᱚ ᱫᱚ ᱱᱤᱛ ᱫᱷᱟᱹᱵᱤᱡ ᱤᱧ ᱫᱚ ᱟᱹᱣᱨᱤᱧ ᱧᱟᱢᱟ, ᱡᱟᱦᱟᱸ ᱤᱛᱤᱦᱟᱥ ᱨᱮᱦᱚᱸ᱾ ᱟᱨ ᱩᱱᱠᱩ ᱠᱚ ᱧᱟᱢ ᱟᱠᱟᱫ ᱠᱷᱟᱱ ᱚᱱᱟ ᱫᱚ ᱩᱱᱠᱩᱣᱟᱜ ᱠᱟᱛᱷᱟ ᱠᱟᱱᱟ᱾ ᱢᱮᱱᱠᱷᱟᱱ ᱱᱤᱛ ᱫᱷᱟᱹᱵᱤᱡ ᱟᱵᱚᱣᱟᱜ ᱡᱟᱦᱟᱸ ᱛᱤᱱᱟᱹᱜ ᱱᱟᱜᱟᱢ ᱢᱮᱱᱟᱜᱼᱟ, ᱚᱱᱟ ᱱᱟᱜᱟᱢ ᱠᱚ ᱯᱟᱲᱦᱟᱣ ᱠᱟᱛᱮ ᱵᱤᱫᱤᱱ ᱫᱷᱚᱨᱚᱢ ᱨᱮᱭᱟᱜ ᱠᱟᱛᱷᱟ ᱫᱚ ᱚᱠᱟ ᱨᱮᱦᱚᱸ ᱵᱟᱝ ᱩᱞᱞᱮᱠᱷ ᱟᱠᱟᱱᱟ᱾ ᱟᱫᱚ ᱱᱚᱣᱟ ᱫᱚ ᱢᱤᱫ ᱞᱮᱠᱟᱛᱮ ᱵᱩᱡᱷᱟᱹᱜ ᱠᱟᱱᱟ ᱡᱮ ᱟᱵᱚ ᱦᱚᱸ ᱟᱹᱫᱤᱵᱟᱹᱥᱤ ᱠᱚ ᱡᱮ ᱡᱩᱫᱟᱹ ᱜᱮ ᱥᱟᱨᱱᱟ ᱫᱷᱚᱨᱚᱢ ᱠᱳᱰ ᱵᱚ ᱧᱟᱢ ᱢᱟ, ᱚᱱᱟ ᱨᱮᱭᱟᱜ ᱤᱪᱪᱷᱟ ᱫᱚ ᱯᱟᱞᱮ ᱩᱱᱠᱩᱣᱟᱜ ᱵᱟᱹᱱᱩᱜᱼᱟ᱾ ᱟᱨ ᱚᱱᱟ ᱛᱮᱜᱮ ᱟᱠᱚ ᱠᱚ ᱢᱮᱱᱮᱜᱼᱟ, ᱱᱤᱛᱚᱜ ᱱᱚᱣᱟ ᱫᱚ ᱪᱮᱠᱟ ᱦᱟᱛᱟᱲᱚᱜ ᱠᱟᱱᱟ᱾ ᱢᱟᱱᱮ ᱟᱠᱚ ᱪᱮᱛᱟᱱ ᱨᱮᱜᱮ ᱟᱠᱚᱣᱟᱜ ᱵᱤᱥᱣᱟᱹᱥ ᱟᱨ ᱯᱟᱹᱛᱭᱟᱹᱣ ᱫᱚ ᱵᱟᱹᱱᱩᱜᱼᱟ᱾ ᱟᱨ ᱚᱱᱟ ᱵᱤᱥᱣᱟᱹᱥ ᱯᱟᱹᱛᱭᱟᱹᱣ ᱵᱟᱹᱱᱩᱜ ᱠᱟᱨᱚᱱ ᱛᱮ ᱵᱟᱠᱚ ᱴᱷᱤᱠ ᱫᱟᱲᱮᱭᱟᱜ ᱠᱟᱱᱟ ᱡᱮ ᱟᱞᱮ ᱫᱚ ᱚᱠᱟ ᱦᱚᱨ ᱛᱮᱞᱮ ᱛᱟᱲᱟᱢᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱢᱤᱫ ᱡᱩᱢᱤᱫ ᱠᱚ ᱞᱟᱹᱜᱤᱫ ᱱᱚᱣᱟᱭ ᱠᱟᱹᱢᱤ ᱠᱟᱱᱟ, ᱵᱷᱟᱜᱽ ᱵᱷᱟᱜᱽ ᱠᱚ ᱞᱟᱹᱜᱤᱫ ᱫᱚ ᱵᱟᱝ ᱜᱮ᱾ ᱚᱱᱟᱛᱮ ᱟᱵᱚ ᱦᱚᱸ ᱩᱱᱠᱩ ᱠᱚᱧ ᱱᱮᱦᱚᱨ ᱟᱠᱚ ᱠᱟᱱᱟ ᱡᱟᱛᱮ ᱱᱚᱝᱠᱟ ᱟᱞᱚ ᱠᱚ ᱵᱷᱟᱜᱽ ᱵᱷᱟᱜᱽ ᱵᱚᱱ ᱢᱟ᱾ ᱵᱟᱝᱠᱷᱟᱱ ᱢᱤᱫ ᱫᱚᱢ ᱢᱮᱛᱟᱜᱼᱟ ᱯᱚᱪᱷᱤᱢ ᱫᱤᱥᱚᱢ ᱨᱮᱭᱟᱜ, ᱟᱨᱦᱚᱸ ᱥᱤᱫᱟᱹ ᱢᱩᱨᱢᱩᱣᱟᱜ ᱦᱩᱞ ᱢᱟᱦᱟ, ᱜᱩᱨᱩ ᱜᱚᱢᱠᱮᱭᱟᱜ ᱡᱟᱱᱟᱢ ᱢᱟᱦᱟ ᱟᱨ ᱮᱢᱟᱱ ᱠᱚᱫᱚᱢ ᱢᱟᱱᱟᱣᱟ᱾ ᱛᱚᱵᱮ ᱚᱱᱟ ᱫᱚ ᱚᱠᱟ ᱫᱤᱥᱚᱢ ᱨᱮᱭᱟᱜ ᱠᱟᱱᱟ? ᱱᱚᱣᱟ ᱛᱮᱫᱚ ᱤᱧᱟᱹᱜ ᱦᱤᱥᱟᱹᱵ ᱛᱮ ᱟᱵᱚ ᱟᱵᱚ ᱛᱟᱞᱟᱨᱮ ᱢᱤᱫᱴᱮᱱ ᱵᱷᱮᱜᱟᱨᱚᱜ ᱨᱮᱭᱟᱜ ᱢᱟᱨᱟᱝ ᱵᱤᱵᱷᱨᱟᱱᱛᱤ ᱡᱟᱱᱟᱢᱚᱜ ᱠᱟᱱᱟ᱾ ᱱᱚᱝᱠᱟᱱᱟᱜ ᱫᱚ ᱢᱤᱫᱴᱮᱱ ᱟᱹᱠᱤᱞᱟᱱ ᱥᱮ ᱵᱟᱰᱟᱭᱟᱱ ᱢᱤᱫᱴᱮᱱ ᱥᱚᱢᱟᱡᱽ ᱥᱩᱥᱟᱹᱨ ᱟᱹᱭᱩᱨᱤᱭᱟᱹᱣᱟᱱ ᱦᱩᱭ ᱠᱟᱛᱮ ᱱᱚᱝᱠᱟᱱᱟᱜ ᱢᱮᱱ ᱡᱚᱝᱟᱜ ᱫᱚ ᱟᱹᱰᱤ ᱵᱟᱝ ᱴᱷᱤᱠᱚᱜ ᱠᱟᱱ ᱞᱮᱠᱟ ᱤᱧ ᱥᱮᱫ ᱠᱷᱚᱱ ᱫᱚᱧ ᱟᱴᱠᱟᱨᱮᱜᱼᱟ᱾ ᱢᱮᱱᱠᱷᱟᱱ ᱟᱯᱮ ᱫᱤᱥᱚᱢ ᱨᱮᱱ ᱨᱟᱭᱚᱛ ᱠᱚ ᱱᱚᱣᱟ ᱫᱚ ᱵᱤᱪᱟᱹᱨ ᱛᱟᱵᱚᱱ ᱯᱮ ᱡᱮ ᱴᱷᱤᱠᱚᱜ ᱠᱟᱱᱟ ᱥᱮ ᱵᱟᱝ᱾ ᱤᱧᱟᱹᱜ ᱦᱤᱥᱟᱹᱵ ᱛᱮ ᱯᱩᱨᱟᱹ ᱫᱷᱟᱹᱨᱛᱤ ᱨᱮᱱ ᱫᱚ ᱪᱮᱫ, ᱣᱟᱨᱞᱰ ᱨᱮᱱ ᱥᱟᱱᱛᱟᱞ ᱠᱚᱵᱚ ᱢᱤᱫ ᱜᱮᱭᱟ᱾ ᱣᱟᱨᱞᱰ ᱨᱮᱱ ᱥᱟᱱᱛᱟᱞ ᱟᱹᱫᱤᱵᱟᱹᱥᱤ ᱠᱚ ᱢᱤᱫ ᱛᱮ ᱛᱟᱲᱟᱢ ᱦᱩᱭᱩᱜ ᱛᱟᱵᱚᱱᱟ, ᱚᱱᱟ ᱨᱮᱜᱮ ᱟᱵᱚᱣᱟᱜ ᱡᱤᱛᱠᱟᱹᱨ ᱢᱮᱱᱟᱜᱼᱟ᱾ ᱫᱚᱥᱟᱨ ᱠᱟᱛᱷᱟ, ᱠᱤᱪᱷᱩ ᱫᱤᱱ ᱞᱟᱦᱟᱨᱮ BTR government ᱥᱮᱫ ᱠᱷᱚᱱ ᱢᱤᱫᱴᱮᱱ ᱵᱷᱤᱡᱚᱱ ᱰᱚᱠᱩᱢᱮᱱᱴ, ᱢᱤᱫᱴᱮᱱ ᱡᱟᱹᱛᱟᱜ ᱵᱷᱤᱡᱚᱱ ᱫᱚ ᱪᱮᱫ ᱠᱟᱱᱟ, ᱚᱱᱟ ᱤᱫᱤ ᱠᱟᱛᱮ ᱢᱤᱫᱴᱮᱱ ᱰᱚᱠᱩᱢᱮᱱᱴ ᱥᱟᱯᱲᱟᱣ ᱦᱩᱭ ᱞᱮᱱᱟ᱾ ᱟᱨ ᱚᱱᱟᱨᱮ ᱟᱵᱚ ᱦᱚᱸ ᱫᱩᱲᱩᱵ ᱛᱤᱸᱜᱩ ᱡᱟᱹᱨᱩᱲ ᱵᱚ ᱛᱟᱦᱮᱸ ᱠᱟᱱᱟ᱾ ᱢᱮᱱᱠᱷᱟᱱ ᱥᱟᱱᱛᱟᱞ ᱛᱷᱚᱠᱟᱜ ᱪᱮᱫ ᱠᱟᱱᱟ, ᱚᱱᱟᱨᱮ ᱢᱤᱫ ᱨᱟᱭᱴᱟᱨ ᱫᱚ ᱚᱠᱚᱭᱟᱜ ᱦᱚᱸ ᱥᱚᱞᱦᱟ ᱥᱚᱯᱚᱞᱦᱟ ᱵᱟᱝ ᱦᱟᱛᱟᱣ ᱠᱟᱛᱮ ᱟᱡ ᱞᱮᱠᱟ ᱢᱤᱫᱴᱮᱱ ᱥᱟᱱᱛᱟᱞ ᱫᱚ ᱦᱟᱱᱠᱟ ᱱᱚᱝᱠᱟ ᱚᱱᱟ ᱚᱞ ᱠᱟᱛᱮ ᱮ ᱮᱢ ᱥᱟᱯᱲᱟᱣ ᱟᱠᱟᱫᱼᱟ᱾ ᱚᱱᱟᱨᱮ ᱚᱠᱚᱭᱟᱜ ᱦᱚᱸ ᱥᱚᱢᱚᱨᱛᱷᱚᱱ ᱫᱚ ᱵᱟᱹᱱᱩᱜᱼᱟ, ᱢᱮᱱᱠᱷᱟᱱ ᱩᱱᱤ ᱟᱡ ᱞᱮᱠᱟᱭ ᱚᱞ ᱟᱠᱟᱫ, ᱟᱡ ᱞᱮᱠᱟ ᱥᱟᱢᱟᱝ ᱟᱠᱟᱱᱟ᱾ ᱟᱨ ᱚᱱᱟᱨᱮ ᱵᱤᱫᱤᱱ ᱫᱷᱚᱨᱚᱢ ᱨᱮᱭᱟᱜ ᱠᱟᱛᱷᱟ ᱡᱟᱦᱟᱸ ᱩᱞᱞᱮᱠᱷ ᱟᱠᱟᱱᱟ, ᱚᱸᱰᱮ ᱚᱱᱟ ᱦᱚᱸ ᱯᱩᱥᱴᱟᱹᱣ ᱟᱠᱟᱱᱟ, ᱵᱤᱫᱤᱱ ᱨᱮᱭᱟᱜ ᱚᱨᱛᱷᱚ ᱫᱚ ᱢᱟᱱᱮ ᱫᱤᱱ ᱵᱟᱹᱱᱩᱜ ᱟᱱᱟᱜ᱾ ᱛᱤᱱᱟᱹᱜ ᱦᱟᱦᱟᱲᱟ ᱟᱨ ᱵᱷᱟᱵᱽᱱᱟ ᱨᱮᱭᱟᱜ ᱠᱟᱛᱷᱟ, ᱛᱤᱱᱟᱹᱜ ᱦᱟᱦᱟᱲᱟ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱢᱮᱱᱠᱷᱟᱱ ᱱᱚᱣᱟ ᱨᱮ ᱵᱷᱟᱨᱚᱛ ᱥᱚᱨᱠᱟᱨ ᱥᱟᱞᱟᱜ ᱱᱤᱛᱚᱜ ᱫᱷᱚᱨᱚᱢ ᱠᱳᱰ ᱨᱮᱭᱟᱜ ᱞᱟᱹᱲᱦᱟᱹᱭ ᱪᱟᱞᱟᱜ ᱠᱟᱱᱟ᱾ ᱥᱮᱸᱜᱮᱞ ᱚᱵᱷᱤᱡᱟᱱ ᱫᱚᱭ ᱢᱮᱱᱮᱜᱼᱟ, ᱡᱟᱦᱟᱸᱴᱟᱜ ᱠᱳᱰ ᱜᱮᱭ ᱮᱢᱚᱜᱼᱟ, ᱚᱱᱟᱜᱮ ᱟᱵᱚ ᱵᱚᱱ ᱟᱯᱱᱟᱨᱟ᱾ ᱢᱮᱱᱠᱷᱟᱱ 2011 ᱨᱮᱭᱟᱜ ᱞᱳᱠᱯᱤᱭᱟᱞ ᱡᱚᱱᱚᱜᱚᱱᱚᱱᱟ ᱨᱮ ᱯᱩᱨᱟᱹ ᱵᱷᱟᱨᱚᱛ ᱫᱤᱥᱚᱢ ᱨᱮ 50 ᱞᱟᱠᱷ ᱠᱷᱚᱱ ᱰᱷᱮᱨ ᱦᱚᱲ ᱥᱟᱨᱱᱟ ᱜᱮᱵᱚᱱ ᱚᱞ ᱟᱠᱟᱜᱼᱟ, ᱥᱩᱢᱩᱝ ᱩᱨᱟᱹ ᱢᱚᱛᱨᱚᱡ ᱫᱚ ᱵᱟᱝ, ᱥᱟᱱᱛᱟᱞ ᱩᱱᱠᱩ ᱠᱷᱚᱡ ᱡᱟᱹᱥᱛᱤ ᱵᱚᱱ ᱚᱞ ᱟᱠᱟᱜᱼᱟ ᱥᱟᱨᱱᱟ ᱫᱷᱚᱨᱚᱢ᱾ ᱮᱸᱰᱮᱠᱷᱟᱱ ᱱᱚᱰᱮ ᱫᱚ ᱚᱠᱚᱭᱟᱜ ᱠᱟᱱᱟ? ᱟᱨ ᱤᱧ ᱢᱟ ᱛᱮᱦᱮᱧ ᱫᱷᱟᱹᱵᱤᱡ ᱵᱟᱹᱧ ᱟᱸᱡᱚᱢ ᱟᱠᱟᱜᱼᱟ, ᱡᱟᱦᱟᱸᱭ ᱩᱨᱟᱸᱣ ᱠᱚᱨᱮᱱ ᱟᱹᱭᱩᱨᱤᱭᱟᱹ ᱠᱚ ᱢᱮᱱᱟᱜ ᱠᱚᱣᱟ, ᱩᱱᱠᱩ ᱵᱟᱠᱚ ᱢᱮᱱ ᱟᱠᱟᱜᱼᱟ ᱥᱟᱨᱱᱟ ᱫᱷᱚᱨᱚᱢ ᱫᱚ ᱟᱞᱮᱭᱟᱜ ᱠᱟᱱᱟ᱾ ᱢᱮᱱᱠᱷᱟᱱ ᱢᱤᱢᱤᱫ ᱵᱟᱨ ᱠᱚ ᱢᱮᱱᱮᱫ ᱠᱟᱱ ᱱᱚᱣᱟ ᱫᱚ ᱩᱱᱠᱩᱣᱟᱜ ᱠᱟᱱᱟ᱾ ᱮᱸᱰᱮᱠᱷᱟᱱ ᱱᱚᱣᱟ ᱨᱮ ᱠᱟᱹᱴᱤᱡ ᱵᱩᱡᱷᱟᱹᱣ ᱨᱮᱭᱟᱜ ᱡᱟᱹᱨᱩᱲ ᱢᱮᱱᱟᱜᱼᱟ ᱡᱮ ᱥᱟᱨᱱᱟ ᱫᱷᱚᱨᱚᱢ ᱠᱳᱰ ᱥᱮ ᱡᱟᱦᱟᱱ ᱫᱷᱚᱨᱚᱢ ᱠᱳᱰ ᱜᱮ ᱟᱞᱚᱵᱚᱱ ᱧᱟᱢ ᱢᱟ, ᱚᱱᱟ ᱨᱮᱭᱟᱜ ᱢᱤᱫ ᱢᱟᱨᱟᱝ ᱵᱤᱵᱷᱨᱟᱱᱛᱤ ᱪᱟᱞᱟᱜ ᱠᱟᱱᱟ᱾ ᱪᱮᱫᱟᱜ ᱵᱟᱝᱢᱟ ᱢᱤᱫ ᱚᱠᱛᱮ ᱟᱵᱚᱣᱟᱜ ᱜᱚ ᱯᱟᱹᱨᱥᱤ ᱨᱮᱭᱟᱜ ᱪᱤᱠᱤ, ᱚᱞ ᱪᱤᱠᱤ, ᱱᱚᱣᱟ ᱞᱟᱹᱜᱤᱫ ᱛᱮᱦᱚᱸ ᱯᱟᱞᱮᱛᱚ ᱱᱚᱝᱠᱟᱱ ᱠᱟᱱ ᱥᱟᱶᱛᱟ ᱠᱚᱜᱮ ᱱᱚᱣᱟ ᱠᱚ ᱵᱤᱨᱳᱫᱷᱮᱫ ᱛᱟᱦᱮᱱᱟ᱾ ᱟᱨ ᱠᱚ ᱢᱮᱱᱮᱫ ᱛᱟᱦᱮᱱᱟ, ᱟᱥᱟᱢ ᱥᱚᱨᱠᱟᱨ ᱱᱟᱦᱟᱜ ᱟᱸᱜᱚᱪ ᱞᱮᱠᱷᱟᱡ ᱟᱞᱮ ᱦᱚᱸ ᱚᱱᱟ ᱦᱚᱨ ᱛᱮᱞᱮ ᱛᱟᱲᱟᱢᱟ᱾ ᱢᱟᱱᱮ ᱩᱱᱠᱩ ᱴᱷᱮᱡ ᱫᱚ ᱚᱱᱟ ᱨᱮᱭᱟᱜ ᱪᱮᱞᱮᱧᱡᱽ ᱜᱮ ᱵᱟᱭ ᱛᱟᱦᱮᱸ ᱠᱟᱱᱟ᱾ ᱟᱨ ᱪᱮᱞᱮᱧᱡᱽ ᱪᱮᱞᱮᱧᱡᱽ ᱛᱮ ᱱᱤᱛᱚᱜ ᱡᱤᱛᱠᱟᱹᱨ ᱮᱱ ᱠᱷᱟᱱ ᱡᱚᱛᱚ ᱠᱚ ᱢᱮᱱᱮᱜᱼᱟ ᱱᱚᱣᱟ ᱫᱚ ᱟᱵᱚᱣᱟᱜ ᱠᱟᱱ ᱜᱮᱭᱟ᱾ ᱮᱸᱰᱮᱠᱷᱟᱱ ᱱᱩᱠᱩᱣᱟᱜ ᱠᱟᱹᱨᱜᱷᱟᱹᱱᱫᱤ ᱪᱮᱫ ᱞᱮᱠᱟ, ᱚᱱᱟ ᱫᱚ ᱟᱯᱮ ᱥᱟᱱᱟᱢ ᱫᱤᱥᱚᱢ ᱦᱚᱲ ᱯᱮ ᱵᱤᱪᱟᱹᱨᱟ᱾ ᱟᱨ ᱯᱮ ᱧᱮᱞ ᱧᱟᱢᱮᱫ ᱜᱮᱭᱟ᱾ ᱢᱮᱱᱠᱷᱟᱱ ᱨᱟᱹᱥᱠᱟᱹ ᱨᱮᱭᱟᱜ ᱠᱟᱛᱷᱟ ᱠᱟᱱᱟ, ᱱᱤᱛ ᱵᱚ ᱟᱯᱱᱟᱨ ᱧᱟᱢ ᱠᱮᱜᱼᱟ᱾ ᱤᱱᱟᱹ ᱚᱠᱛᱮ ᱨᱮᱜᱮ ᱡᱩᱫᱤ ᱵᱩᱡᱷᱟᱹᱣ ᱞᱮᱱᱠᱷᱟᱱ, ᱦᱟᱱᱮ ᱯᱨᱟᱭ ᱯᱨᱟᱭ ᱢᱮᱱᱛᱮ ᱜᱟᱱᱚᱜᱼᱟ, ᱮᱛᱚᱦᱚᱵ ᱮᱛᱚᱦᱚᱵ ᱚᱠᱛᱮ ᱨᱮ ᱦᱩᱭ ᱫᱟᱲᱮᱭᱟᱜᱼᱟ, ᱟᱥᱟᱢ ᱨᱮ ᱱᱤᱛ ᱫᱷᱟᱹᱵᱤᱡ ᱫᱚ ᱟᱹᱰᱤ ᱪᱮᱛᱟᱱ ᱞᱮᱵᱮᱞ ᱨᱮ ᱟᱵᱚᱣᱟᱜ ᱜᱚ ᱯᱟᱹᱨᱥᱤ ᱥᱟᱱᱛᱟᱞᱤ ᱞᱤᱯᱤ ᱚᱞᱪᱤᱠᱤ ᱛᱮ ᱚᱞ ᱯᱟᱲᱦᱟᱜ ᱪᱟᱞᱟᱣ ᱠᱚᱜᱼᱟ᱾ ᱠᱷᱟᱱ ᱱᱚᱜᱼᱚ ᱱᱚᱝᱠᱟ ᱢᱟ ᱱᱟᱦᱟᱜ ᱦᱩᱭ ᱞᱮᱱᱠᱷᱟᱱ ᱟᱞᱮ ᱫᱚᱞᱮ ᱚᱱᱠᱟᱜᱼᱟ, ᱥᱩᱵᱤᱫᱷᱟᱵᱟᱫᱤ ᱞᱮᱠᱟ ᱪᱤᱱᱛᱟᱹ ᱫᱷᱟᱨᱟ ᱟᱹᱰᱤ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ ᱠᱟᱱᱟ᱾ ᱟᱫᱚ ᱚᱱᱟ ᱞᱮᱠᱟᱛᱮ ᱤᱧ ᱥᱟᱱᱟᱢ ᱫᱤᱥᱚᱢ ᱦᱚᱲ ᱠᱚ ᱱᱚᱣᱟ ᱯᱷᱮᱥᱵᱩᱠ ᱞᱟᱭᱤᱵᱷ ᱫᱟᱨᱟᱛᱮ ᱟᱯᱮ ᱠᱚ ᱥᱟᱢᱟᱝ ᱨᱮ ᱱᱤᱱᱟᱹᱜ ᱜᱮ ᱡᱩᱠᱛᱤ ᱥᱚᱫᱚᱨ ᱥᱟᱱᱟᱭᱤᱫᱤᱧ ᱠᱟᱱᱟ᱾ ᱢᱮᱱᱟᱠᱚ, ᱡᱟᱦᱟᱸᱭ ᱡᱟᱹᱛᱤᱭᱟᱜ ᱡᱩᱢᱤᱫ ᱢᱮᱱᱟᱜᱼᱟ, ᱩᱱᱤ ᱫᱚᱭ ᱡᱤᱛᱠᱟᱹᱨᱚᱜ ᱜᱮᱭᱟ᱾ ᱟᱨ ᱚᱱᱟ ᱡᱩᱢᱤᱫ ᱜᱮ ᱟᱹᱫᱤᱵᱟᱹᱥᱤ ᱥᱮᱸᱜᱮᱞ ᱚᱵᱷᱤᱡᱟᱱ, ᱡᱤᱣᱤᱫ ᱵᱚᱸᱜᱟ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱥᱩᱛᱩᱜ ᱛᱮ ᱜᱚᱴᱟ ᱵᱷᱟᱨᱚᱛ ᱫᱚ ᱪᱮᱫ, ᱜᱚᱴᱟ ᱵᱤᱥᱥᱚ ᱨᱮᱱ ᱟᱹᱫᱤᱵᱟᱹᱥᱤ ᱢᱤᱫ ᱡᱩᱢᱤᱫ ᱠᱚ ᱨᱮᱭᱟᱜ ᱠᱟᱹᱢᱤ ᱦᱚᱨᱟ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱞᱮᱛᱟᱲ ᱠᱟᱹᱢᱤ ᱠᱟᱱᱟ᱾ ᱟᱨ ᱚᱱᱠᱟᱨᱮ ᱢᱤᱢᱤᱫ ᱵᱟᱨ ᱠᱷᱟᱹᱞᱤ ᱠᱟᱹᱴᱤᱡ ᱠᱟᱹᱴᱤᱡ ᱩᱭᱦᱟᱹᱨ ᱨᱮ ᱛᱟᱦᱮᱸ ᱠᱟᱛᱮᱫ ᱫᱚ ᱡᱟᱦᱟᱱ ᱞᱟᱵᱷ ᱵᱟᱭ ᱦᱩᱭᱩᱜ ᱞᱮᱠᱟ ᱤᱧᱟᱹᱜ ᱩᱭᱦᱟᱹᱨ ᱛᱮᱧ ᱧᱮᱞᱮᱜᱼᱟ᱾ ᱚᱱᱟᱛᱮ ᱵᱷᱤᱡᱚᱱ ᱰᱚᱠᱩᱢᱮᱱᱴ ᱨᱮ ᱡᱟᱦᱟᱸ ᱫᱚ ᱯᱩᱱᱭᱟᱹ ᱡᱤᱞᱟᱹ ᱨᱮᱭᱟᱜ ᱤᱫᱤ ᱠᱟᱛᱮᱫ ᱚᱞ ᱮᱱᱟ, ᱚᱱᱟᱨᱮ ᱥᱟᱹᱨᱤ ᱥᱟᱨᱱᱟ ᱫᱷᱚᱨᱚᱢ ᱵᱟᱝ, ᱚᱱᱟ ᱫᱚ ᱩᱨᱟᱹᱢ ᱠᱚᱣᱟᱜ ᱥᱮ ᱪᱤᱞᱤ ᱠᱚᱣᱟᱜ ᱚᱱᱠᱟ ᱠᱚ ᱢᱮᱱ ᱠᱮᱫᱟ, ᱢᱮᱱᱠᱷᱟᱱ ᱱᱤᱛ ᱫᱷᱟᱹᱵᱤᱡ ᱚᱱᱟ ᱵᱷᱤᱡᱚᱱ ᱰᱚᱠᱩᱢᱮᱱᱴ ᱨᱮ ᱤᱧ ᱫᱚ ᱟᱹᱣᱨᱤᱧ ᱧᱮᱞ ᱧᱟᱢᱟ ᱩᱱᱠᱩ ᱡᱮ ᱚᱱᱠᱟᱱᱟᱜ ᱠᱚ ᱚᱞ ᱟᱠᱟᱫᱟ ᱢᱮᱱᱛᱮ᱾ ᱟᱨ ᱡᱟᱦᱟᱸᱭ ᱥᱟᱶᱛᱟ ᱠᱚ ᱢᱮᱱᱮᱫ ᱠᱟᱱᱟ ᱵᱷᱤᱡᱚᱱ ᱰᱚᱠᱩᱢᱮᱱᱴ ᱨᱮ ᱩᱱᱠᱩᱣᱟᱜ ᱮᱴᱟᱪ ᱢᱮᱢᱳᱨᱮᱱᱰᱟᱢ ᱠᱚᱯᱤ ᱯᱮ ᱧᱟᱢᱟ ᱡᱮ ᱩᱱᱠᱩ ᱴᱷᱮᱡ ᱫᱚ ᱫᱷᱚᱨᱚᱢ ᱨᱮᱭᱟᱜ ᱡᱟᱦᱟᱱ ᱰᱤᱢᱟᱱᱰ ᱜᱮ ᱩᱱᱠᱩᱣᱟᱜ ᱫᱚ ᱵᱟᱹᱱᱩᱜᱼᱟ᱾ ᱟᱨ ᱚᱱᱟᱨᱮ ᱮᱴᱮᱪ ᱢᱮᱱᱟᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱯᱩᱥᱴᱟᱹᱣ ᱮ ᱢᱮᱱ ᱟᱠᱟᱫᱼᱟ, ᱵᱤᱴᱤᱟᱨ ᱜᱚᱵᱷᱢᱮᱱᱴ ᱫᱚ ᱥᱟᱨᱱᱟ ᱫᱷᱚᱨᱚᱢ ᱠᱳᱰ ᱵᱟᱭ ᱮᱢ ᱫᱟᱲᱮᱭᱟᱜᱼᱟ᱾ ᱢᱮᱱᱠᱷᱟᱱ ᱱᱚᱰᱮ ᱠᱷᱚᱱ ᱡᱟᱦᱟᱸᱭ ᱮᱢᱯᱤ ᱠᱚ ᱢᱮᱱᱟᱜ ᱠᱚᱣᱟ, ᱩᱱᱠᱩ ᱡᱟᱛᱮ ᱥᱟᱨᱱᱟ ᱫᱷᱚᱨᱚᱢ ᱠᱳᱰ ᱞᱟᱹᱜᱤᱫ ᱯᱟᱨᱞᱤᱢᱮᱱᱴ ᱨᱮ ᱠᱟᱛᱷᱟ ᱠᱚ ᱨᱟᱠᱟᱵ ᱢᱟ ᱟᱨ ᱚᱱᱠᱟᱛᱮ ᱥᱚᱨᱠᱟᱨ ᱠᱚ ᱵᱟᱫᱷᱭᱚᱭᱮ ᱢᱟ ᱡᱮ ᱟᱹᱫᱤᱵᱟᱹᱥᱤ ᱠᱚ ᱥᱟᱨᱱᱟ ᱫᱷᱚᱨᱚᱢ ᱠᱳᱰ ᱠᱚ ᱞᱟᱹᱠᱛᱤᱜ ᱠᱟᱱᱟ᱾ ᱢᱮᱱᱠᱷᱟᱱ ᱱᱚᱰᱮ ᱢᱤᱫᱴᱮᱱ ᱡᱟᱦᱟᱸᱭ ᱨᱟᱭᱴᱟᱨ ᱠᱟᱱᱟᱭ, ᱥᱟᱱᱛᱟᱞ ᱠᱚᱣᱟᱜ ᱮ ᱚᱞ ᱟᱠᱟᱫᱼᱟ, ᱩᱱᱤ ᱫᱚ ᱟᱭᱟᱜ ᱵᱩᱡᱷᱟᱹᱣ ᱞᱮᱠᱟᱛᱮᱭ ᱚᱞ ᱟᱠᱟᱫᱟ, ᱚᱱᱟ ᱨᱮᱭᱟᱜ ᱡᱚᱵᱟᱵ ᱫᱚ ᱩᱱᱤ ᱜᱮᱭ ᱮᱢᱟ᱾ ᱮᱱᱠᱷᱟᱱ ᱱᱚᱣᱟ ᱨᱮᱭᱟᱜ ᱥᱩᱵᱤᱫᱷᱟ ᱦᱟᱛᱟᱣ ᱠᱟᱛᱮ ᱠᱤᱪᱷᱩ ᱜᱟᱱ ᱢᱤᱫ ᱵᱟᱨ ᱟᱹᱭᱩᱨᱤᱭᱟᱹ ᱠᱚᱫᱚ ᱟᱵᱚ ᱛᱟᱞᱟᱨᱮ ᱵᱤᱵᱷᱨᱟᱱᱛᱤ ᱥᱨᱤᱥᱴᱤ ᱨᱮᱭᱟᱜ ᱠᱚ ᱠᱩᱨᱩᱢᱩᱴᱩᱭᱮᱫᱟ, ᱡᱟᱛᱮ ᱫᱷᱚᱨᱚᱢ ᱠᱳᱰ ᱧᱟᱢᱚᱜ ᱨᱮ ᱟᱞᱚ ᱵᱚᱱ ᱥᱚᱯᱷᱚᱞᱚᱜ ᱢᱟ᱾ ᱫᱮᱞᱟ ᱵᱚ ᱥᱟᱱᱟᱢ ᱠᱚᱛᱮ ᱱᱤᱭᱟᱹ ᱫᱷᱟᱣ ᱥᱟᱹᱜᱩᱱ ᱟᱱᱟᱜ ᱵᱟᱦᱟ ᱯᱚᱨᱚᱵᱽ ᱛᱟᱵᱚ ᱫᱟᱨᱟᱭ ᱠᱟᱱ ᱯᱷᱟᱹᱜᱩᱱ ᱢᱩᱞᱩᱜ 4 ᱢᱟᱦᱟ, ᱢᱟᱨᱪ ᱨᱮᱭᱟᱜ 4 ᱛᱟᱹᱨᱤᱠᱷ, ᱡᱟᱦᱮᱨ ᱠᱚᱵᱚᱱ ᱫᱟᱞᱚᱵᱟ ᱢᱚᱡᱽ ᱛᱮ, ᱥᱟᱯᱷᱟ ᱥᱟᱹᱯᱷᱤᱭᱟᱵᱚ, ᱵᱟᱦᱟ ᱵᱚ ᱥᱮᱸᱫᱽᱨᱟ ᱟᱹᱜᱩᱭᱟ᱾ ᱥᱮᱡ ᱛᱮ ᱯᱷᱟᱹᱜᱩᱱ ᱨᱮᱭᱟᱜ ᱢᱩᱞᱩᱜ 5 ᱢᱟᱦᱟ ᱜᱮ ᱵᱟᱦᱟ ᱵᱚ ᱵᱚᱸᱜᱟᱭᱟ, 6 ᱢᱟᱦᱟ ᱫᱚ ᱵᱟᱦᱟ ᱫᱟᱜᱚᱜ ᱟᱵᱚ᱾ ᱱᱚᱣᱟ ᱠᱟᱱᱟ ᱟᱵᱚᱣᱟᱜ ᱡᱟᱹᱛ ᱨᱮᱭᱟᱜ᱾ 13-14 ᱫᱚ ᱚᱞᱨᱮᱰᱤ ᱡᱟᱦᱟᱸᱭ ᱫᱷᱚᱨᱚᱢ ᱠᱳᱰ ᱠᱚ ᱧᱟᱢ ᱟᱠᱟᱫᱼᱟ, ᱩᱱᱠᱩ ᱞᱟᱹᱜᱤᱫ ᱵᱚᱱᱫᱚ ᱜᱷᱳᱥᱚᱱᱟ ᱟᱠᱟᱱᱟ᱾ ᱚᱱᱟᱨᱮ ᱟᱵᱚ ᱵᱚᱱ ᱢᱮᱥᱟᱞ ᱞᱮᱱᱠᱷᱟᱱ ᱚᱱᱟ ᱫᱚ ᱵᱟᱦᱟ ᱫᱚ ᱵᱟᱭ ᱵᱤᱠᱟᱹᱜᱼᱟ, ᱚᱱᱟ ᱫᱚ ᱦᱳᱞᱤ ᱜᱮ ᱢᱮᱱᱟᱜᱼᱟ, ᱦᱳᱞᱤ ᱜᱮ ᱠᱚ ᱢᱮᱛᱟᱜᱼᱟ, ᱰᱚᱞ ᱡᱟᱛᱨᱟ ᱜᱮᱠᱚ ᱢᱮᱛᱟᱜᱼᱟ᱾ ᱱᱚᱣᱟ ᱯᱩᱥᱴᱟᱹᱣ ᱠᱟᱛᱷᱟ ᱠᱟᱱᱟ᱾ ᱱᱤᱭᱟᱹ ᱠᱚ ᱠᱟᱛᱷᱟ ᱥᱚᱫᱚᱨ ᱞᱟᱹᱜᱤᱫ ᱟᱯᱮ ᱠᱚ ᱥᱟᱢᱟᱝ ᱨᱮᱧ ᱦᱮᱡ ᱞᱮᱱᱟ᱾ ᱢᱟ ᱥᱟᱱᱟᱢ ᱠᱚ ᱫᱚᱲᱦᱟ ᱛᱮ ᱟᱭᱢᱟ ᱥᱟᱨᱦᱟᱣ ᱟᱨ ᱥᱮᱸᱜᱮᱞ ᱡᱚᱦᱟᱨ᱾